ᱡᱚᱦᱟᱨ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱧᱮᱞ ᱧᱮᱞᱛᱮ 2024 ᱦᱚᱸ ᱯᱟᱨᱚᱢ ᱪᱟᱞᱟᱜ ᱠᱟᱱᱟ᱾ ᱟᱵᱚᱣᱟᱜ ᱢᱤᱫᱴᱟᱝ ᱢᱤᱫᱴᱟᱝ ᱫᱤᱱ ᱠᱤᱱᱛᱩ ᱢᱟᱹᱱᱢᱤ ᱡᱤᱭᱚᱱ ᱨᱮ ᱟᱹᱰᱤ ᱢᱩᱞᱞᱚᱵᱟᱱ᱾ ᱚᱱᱠᱟᱜᱮ 2024 ᱯᱟᱨᱚᱢ ᱠᱟᱛᱮ 2025, 26 ᱡᱟᱦᱟᱸ ᱜᱮ ᱢᱟᱲᱟᱝ ᱤᱫᱤᱜᱼᱟ, ᱟᱹᱰᱤᱜᱟᱱ ᱦᱚᱲ ᱡᱮ ᱥᱟᱞ ᱯᱟᱨᱚᱢᱚᱜᱼᱟ, ᱵᱚᱪᱷᱚᱨ ᱯᱟᱨᱚᱢᱚᱜᱼᱟ, ᱟᱵᱚ ᱟᱹᱰᱤ ᱱᱟᱣᱟ ᱠᱤᱪᱷᱩ ᱥᱮᱬᱟ ᱨᱮᱭᱟᱜ ᱵᱚᱱ ᱪᱮᱥᱴᱟᱭᱟ, ᱵᱟᱵᱚᱱ ᱥᱮᱬᱟ ᱫᱟᱲᱮᱭᱟᱜᱼᱟ ᱥᱮ ᱵᱟᱵᱚᱱ ᱮᱪᱤᱵᱷ ᱫᱟᱲᱮᱭᱟᱜᱼᱟ᱾ ᱚᱱᱟ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ ᱜᱟᱛᱮ ᱠᱚ, ᱟᱵᱚ ᱱᱤᱡᱮ ᱴᱷᱮᱡ ᱜᱮ᱾ ᱟᱵᱚ ᱥᱚᱵ ᱥᱚᱢᱚᱭ ᱦᱟᱱᱟ ᱵᱚᱱ ᱠᱚᱨᱟᱣᱟ, ᱱᱚᱣᱟ ᱵᱚᱱ ᱠᱚᱨᱟᱣᱟ, ᱟᱹᱰᱤ ᱠᱤᱪᱷᱩ ᱠᱚᱨᱟᱣ ᱨᱮᱭᱟᱜ ᱵᱚᱱ ᱪᱮᱥᱴᱟᱭᱟ, ᱠᱤᱱᱛᱩ ᱮᱠᱥᱮᱱ ᱢᱳᱰ ᱨᱮ ᱥᱮ ᱱᱤᱡᱮ ᱵᱚᱫᱚᱞ ᱨᱮᱭᱟᱜ ᱵᱟᱵᱚᱱ ᱪᱮᱥᱴᱟᱭᱟ, ᱥᱮ ᱱᱤᱡᱮ ᱟᱯᱰᱮᱴ ᱨᱮᱭᱟᱜ ᱫᱚ ᱵᱟᱵᱚᱱ ᱤᱭᱟᱹᱭᱟ᱾ ᱠᱷᱟᱛᱟ ᱠᱚᱞᱚᱢ ᱨᱮ ᱟᱹᱰᱤ ᱠᱤᱪᱷᱩ ᱚᱞ ᱜᱚᱫᱟ ᱵᱚᱱ ᱡᱮ 2025 ᱠᱷᱚᱡ ᱫᱚ ᱱᱚᱣᱟᱧ ᱥᱴᱟᱨᱴᱟ, ᱢᱮᱱᱠᱷᱟᱡ ᱚᱱᱠᱟ ᱠᱟᱛᱮᱫ ᱫᱚ ᱜᱟᱛᱮ ᱠᱚ ᱢᱳᱴᱤᱵᱷᱮᱥᱚᱱ ᱫᱚ ᱵᱟᱝ ᱦᱩᱭᱩᱜᱼᱟ᱾ ᱡᱟᱦᱟᱱ ᱡᱤᱱᱤᱥ ᱟᱵᱚ time to time continuously effort ᱤᱫᱤ ᱦᱩᱭᱩᱜ ᱛᱟᱵᱚᱱᱟ᱾ ᱡᱩᱫᱤ ᱱᱚᱣᱟ ᱡᱩᱫᱤ ᱟᱵᱚᱣᱟᱜ ᱦᱮᱵᱤᱴ ᱨᱮ ᱵᱟᱵᱚᱱ ᱯᱚᱨᱤᱵᱚᱨᱛᱚᱱᱟ, ᱛᱟᱦᱞᱮ ᱯᱩᱨᱟᱹ ᱰᱟᱭᱨᱤ ᱨᱮ ᱚᱞ ᱠᱟᱜ ᱛᱟᱵᱚᱱ ᱯᱮ, ᱟᱵᱚᱣᱟᱜ ᱡᱟᱦᱟᱱᱟᱜ ᱥᱟᱠᱥᱮᱥ ᱥᱮ ᱮᱪᱤᱵᱷᱢᱮᱱᱴ ᱫᱚ ᱵᱟᱵᱚᱱ ᱧᱟᱢ ᱫᱟᱲᱮᱭᱟᱜᱼᱟ᱾ ᱢᱚᱪᱟᱛᱮ ᱞᱟᱹᱭ ᱟᱨ ᱵᱟᱥᱛᱚᱵ ᱫᱚ ᱜᱟᱛᱮ ᱠᱚ ᱟᱠᱟᱥ ᱯᱟᱛᱟᱞ ᱯᱟᱨᱛᱷᱚᱠᱠᱚ ᱢᱮᱱᱟᱜᱼᱟ᱾ ᱟᱹᱰᱤᱜᱟᱱ ᱯᱟᱹᱴᱷᱩᱣᱟᱹ ᱜᱤᱫᱽᱨᱟᱹ, ᱟᱹᱰᱤᱜᱟᱱ ᱱᱮᱜᱮᱴᱤᱵᱷᱤᱴᱤ ᱦᱚᱲ, ᱟᱹᱰᱤᱜᱟᱱ ᱥᱳ ᱠᱚᱞᱰ ᱡᱟᱦᱟᱸᱭ ᱥᱤᱠᱠᱷᱤᱛᱚ ᱦᱚᱲ ᱦᱚᱸ ᱧᱮᱞ ᱦᱩᱭ ᱠᱟᱱᱟ, ᱴᱟᱠᱟ ᱯᱩᱭᱥᱟᱹ ᱛᱮ ᱟᱹᱰᱤ ᱢᱟᱨᱟᱝ ᱠᱚ ᱥᱤᱠᱠᱷᱤᱛᱚ ᱟᱠᱟᱱ ᱨᱮᱦᱚᱸ, ᱠᱤᱱᱛᱩ ᱥᱚᱢᱟᱡᱽ ᱨᱮᱭᱟᱜ ᱠᱳᱱᱳ ᱵᱷᱮᱞᱩᱭᱮᱵᱮᱞ, ᱡᱟᱦᱟᱸ ᱵᱷᱮᱞᱩᱭᱮᱵᱮᱞ ᱠᱚᱱᱴᱮᱱᱴ ᱥᱮ ᱵᱷᱮᱞᱩᱭᱮᱵᱮᱞ ᱡᱟᱦᱟᱱᱟᱜ ᱡᱤᱱᱤᱥ ᱠᱤᱱᱛᱩ ᱵᱟᱠᱚ ᱫᱚᱦᱚ ᱦᱚᱴᱚ ᱠᱟᱜ ᱠᱟᱱᱟ᱾ ᱜᱟᱛᱮ ᱠᱚ, ᱢᱟᱹᱱᱢᱤ ᱫᱷᱟᱹᱨᱛᱤ ᱯᱩᱨᱤ ᱨᱮ ᱞᱟᱠᱷ ᱞᱟᱠᱷ, ᱱᱚᱣᱟ ᱫᱷᱟᱹᱨᱛᱤ ᱯᱩᱨᱤ ᱨᱮ ᱯᱨᱟᱭ ᱮᱛᱚ ᱠᱳᱴᱤ ᱦᱚᱲ ᱢᱮᱱᱟᱜ ᱠᱚᱣᱟ ᱫᱷᱟᱨᱚᱱᱟᱨ ᱵᱟᱭᱨᱮ᱾ ᱠᱤᱱᱛᱩ ᱱᱩᱱᱟᱹᱜ ᱠᱳᱴᱤ ᱦᱚᱲ ᱢᱚᱫᱽᱫᱷᱮ ᱨᱮ ᱡᱟᱦᱟᱸᱭ ᱱᱚᱣᱟ ᱫᱩᱱᱤᱭᱟᱹ ᱫᱷᱟᱹᱨᱛᱤ ᱨᱮ ᱫᱟᱜᱽ ᱠᱚ ᱮᱢ ᱦᱚᱴᱚ ᱟᱠᱟᱫ, ᱩᱱᱠᱩ ᱫᱚ ᱟᱹᱰᱤ ᱥᱟᱢᱟᱱᱱᱚ ᱥᱮ ᱟᱹᱰᱤ ᱱᱚᱜᱚᱱᱱᱚ᱾ ᱛᱟᱦᱞᱮ ᱱᱩᱱᱟᱹᱜ ᱞᱟᱠᱷ ᱞᱟᱠᱷ ᱠᱳᱴᱤ ᱠᱳᱴᱤ ᱢᱟᱹᱱᱢᱤ ᱛᱟᱞᱟ ᱨᱮᱱ ᱦᱚᱸ ᱟᱹᱰᱤᱜᱟᱱ ᱢᱟᱹᱱᱢᱤ ᱜᱮ ᱠᱤᱱᱛᱩ ᱡᱚᱢ ᱧᱩ, ᱛᱟᱦᱮᱱ, ᱦᱚᱨᱚᱜ ᱵᱟᱸᱫᱮ, ᱥᱟᱯᱷᱤᱥᱤᱭᱮᱱᱴ ᱡᱷᱚᱛᱚ ᱠᱤᱪᱷᱩ ᱠᱚ ᱧᱟᱢᱮᱜᱼᱟ, ᱢᱮᱱᱠᱷᱟᱡ ᱱᱚᱣᱟ ᱫᱩᱱᱤᱭᱟᱹ ᱫᱷᱟᱹᱨᱛᱤ ᱩᱱᱠᱩ ᱩᱭᱦᱟᱹᱨ ᱵᱟᱭ ᱫᱚᱦᱚ ᱠᱚᱜᱮᱭᱟ᱾ ᱪᱮᱫᱟᱜ ᱜᱟᱛᱮ ᱠᱚ, ᱞᱟᱹᱭ ᱛᱟᱵᱚᱱ ᱯᱮᱥᱮ? ᱡᱩᱫᱤ ᱟᱢ ᱥᱮᱞᱯ, ᱡᱩᱫᱤ ᱱᱤᱡᱮᱨ ᱞᱟᱹᱜᱤᱫ ᱡᱟᱦᱟᱸ ᱠᱤᱪᱷᱩᱢ ᱠᱚᱨᱟᱣᱟ, ᱚᱱᱟ ᱫᱚ ᱱᱤᱡᱮ ᱴᱷᱮᱡ ᱜᱮ ᱛᱟᱦᱮᱱᱟ᱾ ᱡᱩᱫᱤ ᱥᱚᱢᱟᱡᱽ ᱞᱟᱹᱜᱤᱫ, ᱫᱤᱥᱚᱢ ᱞᱟᱹᱜᱤᱫ, ᱱᱚᱣᱟ ᱢᱟᱹᱱᱢᱤ ᱞᱟᱹᱜᱤᱫ, ᱫᱷᱟᱹᱨᱛᱤ ᱞᱟᱹᱜᱤᱫ ᱡᱟᱦᱟᱱ ᱠᱤᱪᱷᱩ ᱜᱮᱢ ᱠᱚᱨᱟᱣᱟ, ᱚᱱᱟ ᱫᱚ ᱢᱤᱫ ᱫᱤᱱ ᱦᱤᱞᱳᱜ ᱟᱢᱟᱜ ᱱᱚᱣᱟ ᱥᱚᱢᱟᱡᱽ ᱥᱮ ᱱᱚᱣᱟ ᱫᱷᱟᱹᱨᱛᱤ ᱦᱚᱸ ᱠᱤᱱᱛᱩ ᱩᱭᱦᱟᱹᱨ ᱫᱚᱦᱚ ᱢᱮᱭᱟ᱾ ᱚᱱᱠᱟᱱᱟᱜ ᱢᱤᱫᱴᱟᱝ ᱯᱨᱚᱛᱤᱜᱽᱜᱟ ᱵᱚᱫᱽᱫᱷᱚ ᱠᱟᱛᱮᱫ ᱜᱮ ᱧᱮᱞ ᱧᱮᱞ ᱛᱮ 2024 ᱦᱚᱸ ᱯᱟᱨᱚᱢᱮᱱᱟ, 25 ᱵᱚᱞᱚᱱᱟ᱾ ᱟᱹᱰᱤᱜᱟᱱ ᱦᱚᱲ ᱧᱮᱞ ᱦᱩᱭ ᱠᱟᱱᱟ, ᱠᱮᱞᱮᱱᱰᱟᱨ ᱨᱮᱭᱟᱜ ᱛᱟᱹᱨᱤᱠᱷ ᱠᱚ ᱵᱚᱫᱚᱞᱟ, ᱢᱮᱱᱠᱷᱟᱱ ᱛᱟᱹᱨᱤᱠᱷ ᱫᱚ ᱵᱟᱝᱟ ᱜᱟᱛᱮ ᱠᱚ᱾ ᱡᱩᱫᱤ ᱵᱚᱫᱚᱞ ᱦᱩᱭᱩᱜ ᱠᱷᱟᱡ, ᱟᱢ ᱵᱚᱫᱚᱞᱚᱜ ᱢᱮ, ᱟᱢᱟᱜ ᱪᱤᱱᱛᱟᱹ ᱵᱷᱟᱵᱽᱱᱟ ᱵᱚᱫᱚᱞ ᱛᱟᱢ, ᱛᱚᱵᱮ ᱫᱩᱱᱤᱭᱟᱹ ᱵᱚᱫᱚᱞᱚᱜᱼᱟ᱾ ᱟᱹᱰᱤᱜᱟᱱ ᱦᱚᱲ ᱧᱮᱞ ᱦᱩᱭ ᱠᱟᱱᱟ, ᱦᱮᱱ ᱠᱟᱨᱮᱜᱟ ᱛᱮᱱ ᱠᱟᱨᱮᱜᱟ, ᱟᱞᱴᱤᱢᱮᱴᱞᱤ ᱢᱤᱫ ᱫᱤᱱ, ᱵᱟᱨ ᱫᱤᱱ, ᱯᱮ ᱫᱤᱱ ᱯᱚᱨᱮ ᱩᱱᱠᱩ ᱫᱚ ᱚᱱᱟ ᱠᱟᱹᱢᱤ ᱨᱮ ᱡᱚᱯᱲᱟᱣ ᱵᱟᱠᱚ ᱛᱟᱦᱮᱱᱟ᱾ ᱜᱟᱛᱮ ᱠᱚ, ᱡᱩᱫᱤ ᱡᱟᱦᱟᱱ ᱠᱟᱹᱢᱤ ᱨᱮ ᱟᱢ ᱥᱟᱠᱥᱮᱥ ᱵᱟᱢ ᱧᱟᱢᱟ, ᱨᱟᱥᱛᱟ ᱵᱚᱫᱚᱞ ᱢᱮ, ᱢᱮᱛᱷᱚᱰ ᱵᱚᱫᱚᱞ ᱢᱮ, ᱢᱮᱱᱠᱷᱟᱱ ᱡᱟᱦᱟᱸ ᱟᱢᱟᱜ ᱟᱫᱚᱨᱥᱚ, ᱟᱫᱚᱨᱥᱚ ᱫᱚ ᱟᱞᱚᱢ ᱵᱚᱫᱚᱞᱟ᱾ ᱡᱩᱫᱤ ᱟᱫᱚᱨᱥᱚ, ᱡᱟᱦᱟᱸ ᱨᱟᱥᱛᱟ, ᱥᱚᱛᱭᱮᱨ ᱯᱚᱛᱷ, ᱡᱟᱦᱟᱸ ᱥᱚᱡᱷᱮ ᱨᱟᱥᱛᱟ, ᱚᱱᱟᱢ ᱵᱚᱫᱚᱞᱟ, ᱛᱟᱦᱚᱞᱮ ᱠᱳᱱᱳ ᱫᱤᱱ ᱥᱟᱠᱥᱮᱥ ᱫᱚ ᱵᱟᱢ ᱧᱟᱢᱟ᱾ ᱟᱨ ᱡᱩᱫᱤᱭᱳ ᱥᱟᱠᱥᱮᱥ ᱮᱢ ᱧᱟᱢᱟ, ᱚᱱᱟ ᱫᱚ ᱢᱟᱱᱮ ᱴᱮᱢᱯᱳᱨᱟᱨᱤ ᱥᱟᱠᱥᱮᱥ ᱡᱟᱦᱟᱸ ᱠᱚ ᱞᱟᱹᱭᱟ᱾ ᱢᱮᱱᱠᱷᱟᱱ ᱟᱵᱚᱨᱮᱱ ᱱᱚᱣᱟ ᱫᱩᱱᱤᱭᱟᱹ ᱫᱷᱟᱹᱨᱛᱤ ᱨᱮᱱ 90% ᱦᱚᱲ ᱜᱮ ᱚᱱᱟ ᱴᱮᱢᱯᱳᱨᱟᱨᱤ ᱥᱟᱠᱥᱮᱥ ᱮᱪᱤᱵᱷᱢᱮᱱᱴ ᱠᱷᱟᱹᱛᱤᱨ ᱜᱮ ᱟᱠᱚᱣᱟᱜ ᱯᱷᱩᱞ ᱮᱱᱟᱨᱡᱤ ᱚᱱᱟ ᱨᱮᱜᱮ ᱠᱚ ᱞᱟᱜᱟᱣᱟ᱾ ᱢᱮᱱᱠᱷᱟᱱ ᱠᱷᱩᱵ ᱠᱚᱢ ᱦᱚᱲ ᱢᱮᱱᱟᱜ ᱠᱚᱣᱟ ᱡᱟᱦᱟᱸᱭ ᱫᱚ ᱮᱴᱟᱜ ᱦᱚᱲᱟᱜ ᱫᱩᱠᱠᱷᱚ ᱨᱮ ᱟᱡ ᱮ ᱫᱩᱠᱠᱷᱚᱜᱼᱟ, ᱮᱴᱟᱜ ᱦᱚᱲᱟᱜ ᱠᱚᱞᱞᱟᱱ ᱟᱡᱟᱜ ᱠᱚᱞᱞᱟᱱ ᱮ ᱢᱚᱱᱮᱭᱟ᱾ ᱛᱚ ᱡᱟᱭᱦᱳᱠ, ᱱᱚᱝᱠᱟᱱᱟᱜ ᱢᱳᱴᱤᱵᱷᱮᱥᱚᱱ ᱠᱟᱹᱦᱱᱤ ᱥᱮ ᱢᱳᱴᱤᱵᱷᱮᱥᱚᱱ ᱯᱷᱮᱠᱴ ᱧᱟᱢ ᱞᱟᱹᱜᱤᱫ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱥᱚᱜ ᱟᱞᱮ ᱠᱟᱹᱴᱤᱡ ᱪᱩᱞᱩᱝ ᱦᱚᱞᱮᱣ ᱟᱯᱮᱭᱟᱜ ᱢᱚᱫᱽᱫᱷᱮ ᱨᱮ ᱪᱮᱧᱡᱤᱥ ᱥᱮ ᱵᱚᱫᱞᱟᱣ ᱦᱤᱡᱩᱜᱼᱟ, ᱡᱩᱫᱤ ᱱᱚᱣᱟ ᱤᱭᱩᱴᱩᱵᱽ ᱪᱮᱱᱮᱞ ᱨᱮ ᱫᱤᱱ ᱠᱚᱱᱴᱤᱱᱤᱭᱩᱟᱥ ᱡᱩᱫᱤ ᱠᱤᱪᱷᱩ ᱤᱱᱯᱷᱚᱨᱢᱮᱥᱚᱱ ᱥᱮ ᱯᱚᱡᱮᱴᱤᱵᱷ ᱛᱷᱚᱴ ᱯᱮ ᱟᱸᱡᱚᱢᱟ᱾ ᱜᱟᱛᱮ ᱠᱚ, ᱟᱵᱚᱣᱟᱜ ᱵᱨᱮᱱ ᱨᱮᱭᱟᱜ ᱯᱷᱚᱨᱢᱮᱥᱚᱱ ᱦᱚᱸ ᱱᱚᱝᱠᱟ ᱜᱮ ᱦᱩᱭ ᱠᱟᱱᱟ᱾ ᱟᱵᱚ ᱡᱩᱫᱤ ᱵᱷᱟᱹᱜᱤ ᱦᱚᱲ ᱥᱟᱞᱟᱜ ᱵᱚᱱ ᱢᱮᱥᱟᱜᱼᱟ, ᱚᱴᱳᱢᱮᱴᱤᱠᱞᱤ ᱟᱵᱚ ᱦᱚᱸᱵᱚᱱ ᱵᱷᱟᱹᱜᱤ ᱤᱫᱤᱜᱼᱟ᱾ ᱟᱨ ᱠᱷᱟᱨᱟᱯ ᱦᱚᱲ ᱥᱟᱞᱟᱜ ᱡᱩᱫᱤ ᱵᱚᱱ ᱢᱮᱥᱟᱜᱼᱟ, ᱚᱴᱳᱢᱮᱴᱤᱠᱞᱤ ᱟᱵᱚᱣᱟᱜ ᱵᱤᱪᱟᱨ ᱫᱷᱟᱨᱟ ᱦᱚᱸ ᱠᱷᱟᱨᱟᱯ ᱦᱤᱡᱩᱜᱼᱟ᱾ ᱚᱱᱟ ᱠᱷᱟᱹᱛᱤᱨ ᱠᱷᱟᱨᱟᱯ ᱡᱤᱱᱤᱥ ᱫᱚ ᱟᱵᱚ ᱪᱷᱟᱰᱟ ᱠᱟᱛᱮᱫ ᱵᱷᱟᱹᱜᱤ ᱡᱤᱱᱤᱥ ᱨᱮ ᱡᱚᱯᱲᱟᱣ ᱛᱟᱦᱮᱱ ᱛᱟᱵᱚᱱ ᱯᱮ᱾ ᱵᱷᱟᱹᱜᱤ ᱡᱤᱱᱤᱥ ᱨᱮᱵᱚᱱ ᱡᱚᱯᱲᱟᱣ ᱞᱮᱱᱠᱷᱟᱡ, ᱠᱚᱱᱴᱤᱱᱤᱭᱩᱟᱥᱞᱤ ᱡᱩᱫᱤ ᱵᱚᱱ ᱮᱯᱷᱚᱨᱴ ᱤᱫᱤᱭᱟ, ᱛᱟᱦᱚᱞᱮ ᱟᱵᱚᱣᱟᱜ ᱢᱟᱭᱤᱱᱰ ᱨᱮᱦᱚᱸ ᱯᱚᱡᱮᱴᱤᱵᱷ ᱥᱮ ᱵᱷᱟᱹᱜᱤ ᱡᱤᱱᱤᱥ ᱯᱷᱚᱨᱢᱮᱥᱚᱱ ᱦᱩᱭᱩᱜᱼᱟ᱾ ᱟᱨ ᱜᱟᱛᱮ ᱠᱚ, ᱠᱷᱩᱥᱤ ᱵᱟᱨ ᱫᱷᱚᱨᱚᱱᱮᱨ ᱦᱩᱭᱩᱜᱼᱟ᱾ ᱟᱞᱮ ᱟᱹᱰᱤᱜᱟᱱ ᱵᱷᱤᱰᱤᱭᱳ ᱛᱟᱞᱟᱛᱮ ᱱᱚᱝᱠᱟᱱᱟᱜ ᱥᱟᱸᱫᱮᱥ ᱦᱚᱸᱞᱮ ᱮᱢ ᱟᱠᱟᱫᱼᱟ, ᱡᱟᱦᱟᱸ ᱮᱠᱥᱴᱟᱨᱱᱟᱞ ᱠᱷᱩᱥᱤ ᱟᱨ ᱤᱱᱴᱟᱨᱱᱟᱞ ᱠᱷᱩᱥᱤ᱾ ᱛᱚ ᱟᱵᱚ 80% ᱛᱷᱮᱠᱮ 90% ᱦᱚᱲ ᱢᱮᱱᱟᱜ ᱠᱚᱣᱟ ᱮᱠᱥᱴᱟᱨᱱᱟᱞ ᱠᱷᱩᱥᱤ ᱨᱮᱜᱮ ᱠᱚ ᱛᱟᱦᱮᱱᱟ, ᱢᱮᱱᱠᱷᱟᱡ ᱢᱟᱱᱮ 20 ᱵᱟᱝᱠᱷᱟᱡ 50% ᱦᱚᱲ ᱢᱮᱱᱟᱜ ᱠᱚᱣᱟ ᱡᱟᱦᱟᱸ ᱤᱱᱴᱟᱨᱱᱟᱞ ᱠᱷᱩᱥᱤ ᱪᱮᱛᱟᱱ ᱨᱮ ᱟᱠᱚ ᱠᱷᱩᱥᱤ ᱠᱚ ᱢᱚᱱᱮᱭᱟ᱾ ᱛᱚ ᱤᱱᱴᱟᱨᱱᱟᱞ ᱠᱷᱩᱥᱤ ᱫᱚ ᱠᱤᱱᱛᱩ ᱱᱤᱡᱮ ᱱᱤᱡᱮ ᱛᱮᱫᱚ ᱵᱟᱝ ᱦᱤᱡᱩᱜᱼᱟ᱾ ᱡᱚᱠᱷᱚᱱ ᱡᱟᱦᱟᱸᱭ ᱮᱠᱥᱴᱟᱨᱱᱟᱞ ᱵᱷᱟᱵᱮ ᱡᱩᱫᱤ ᱡᱟᱦᱟᱸᱭᱮᱢ ᱦᱮᱞᱯ ᱮᱭᱟ ᱥᱮ ᱥᱟᱦᱟᱡᱽᱡᱚᱭᱮᱭᱟᱢ ᱱᱤᱥᱟᱨᱛᱷᱚ ᱵᱷᱟᱵᱮ, ᱛᱟᱦᱞᱮ ᱚᱸᱰᱮ ᱫᱚ ᱟᱢ ᱦᱚᱸ ᱵᱷᱤᱛᱤᱨ ᱛᱮ ᱠᱷᱩᱥᱤᱢ ᱧᱟᱢᱟ᱾ ᱟᱨ ᱜᱟᱛᱮ ᱠᱚ, ᱟᱨ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ ᱴᱟᱭᱤᱢ ᱢᱮᱱᱮᱡᱽᱢᱮᱱᱴ᱾ ᱱᱚᱣᱟ ᱫᱩᱱᱤᱭᱟᱹ ᱫᱷᱟᱹᱨᱛᱤ ᱨᱮ ᱡᱷᱚᱛᱚ ᱠᱤᱪᱷᱩ ᱟᱢᱮᱢ ᱨᱩᱣᱟᱹᱲ ᱫᱟᱲᱮᱭᱟᱜᱼᱟ᱾ ᱡᱟᱦᱟᱸᱭ ᱠᱚᱲᱟ ᱜᱤᱫᱽᱨᱟᱹ ᱠᱚ ᱫᱩᱞᱟᱹᱲ ᱨᱮᱭᱟᱜ ᱴᱟᱭᱤᱢ ᱨᱮᱠᱚ ᱫᱩᱞᱟᱹᱲᱮᱜᱼᱟ, ᱫᱩᱞᱟᱹᱲ ᱫᱚ ᱠᱷᱟᱨᱟᱯ ᱡᱤᱱᱤᱥ ᱫᱚ ᱵᱟᱝ ᱠᱟᱱᱟ, ᱠᱤᱱᱛᱩ ᱫᱩᱞᱟᱹᱲ ᱡᱟᱛᱮ ᱟᱢᱟᱜ ᱡᱤᱵᱚᱱ ᱨᱮᱭᱟᱜ ᱠᱮᱨᱤᱭᱟᱨ ᱨᱮ ᱡᱟᱛᱮ ᱟᱞᱚᱭ ᱮᱯᱷᱮᱠᱴ ᱢᱟ᱾ ᱟᱹᱰᱤᱜᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱧᱮᱞ ᱦᱩᱭ ᱠᱟᱱᱟ, ᱜᱷᱚᱱᱴᱟᱨ ᱯᱚᱨ ᱜᱷᱚᱱᱴᱟ ᱯᱷᱳᱱ ᱛᱮᱠᱚ ᱨᱚᱯᱚᱲᱟ᱾ ᱱᱚᱣᱟ ᱫᱚ ᱚᱠᱟ ᱞᱮᱠᱟᱱ ᱫᱩᱞᱟᱹᱲ ᱠᱟᱱᱟ ᱜᱟᱛᱮ ᱠᱚ? ᱫᱩᱞᱟᱹᱲ ᱡᱩᱫᱤ ᱥᱟᱹᱨᱤ ᱛᱟᱦᱮᱱᱟ, 5 ᱢᱤᱱᱤᱴ ᱨᱚᱯᱚᱲ ᱛᱮᱜᱮ ᱠᱤᱱᱛᱩ ᱫᱩᱞᱟᱹᱲ ᱫᱚ ᱜᱟᱹᱦᱤᱨᱚᱜᱼᱟ᱾ ᱢᱮᱱᱠᱷᱟᱱ ᱜᱷᱚᱱᱴᱟᱨ ᱯᱚᱨ ᱜᱷᱚᱱᱴᱟ, ᱱᱚᱣᱟ ᱫᱚ ᱚᱠᱟ ᱨᱮᱭᱟᱜ ᱫᱩᱞᱟᱹᱲ ᱠᱟᱱᱟ ᱥᱮ ᱪᱮᱫ ᱠᱟᱱ ᱫᱩᱞᱟᱹᱲ ᱠᱟᱱᱟ, ᱱᱚᱣᱟ ᱟᱞᱮᱨᱮᱱ ᱴᱤᱢ ᱨᱤᱥᱟᱨᱪ ᱠᱟᱛᱮ ᱱᱤᱛ ᱫᱷᱟᱹᱨᱤᱡ ᱦᱚᱸ ᱵᱟᱠᱚ ᱵᱩᱡᱷᱟᱹᱣ ᱟᱠᱟᱫᱼᱟ᱾ ᱟᱨᱮ, ᱜᱷᱚᱱᱴᱟ ᱨᱚᱯᱚᱲ ᱫᱚ ᱫᱩᱞᱟᱹᱲ ᱫᱚ ᱵᱟᱝ ᱠᱟᱱᱟ, ᱱᱚᱣᱟ ᱫᱚ ᱴᱟᱭᱤᱢ ᱨᱮᱭᱟᱜ ᱳᱭᱮᱴᱮᱡᱽ ᱠᱟᱱᱟ᱾ ᱱᱚᱣᱟ ᱟᱵᱚ ᱵᱩᱡᱷᱟᱹᱣ ᱛᱟᱵᱚᱱ ᱯᱮ᱾ 2025 ᱠᱷᱚᱡ ᱱᱟᱣᱟ ᱵᱷᱟᱵᱮ ᱥᱮᱬᱟᱭ ᱛᱟᱵᱚᱱ ᱯᱮ, ᱢᱟᱱᱮ ᱵᱚᱫᱞᱟ ᱱᱚᱭ, ᱵᱚᱫᱚᱞᱚᱜ ᱢᱮ ᱱᱤᱡᱮ, ᱛᱚᱵᱮ ᱟᱢᱮ ᱢᱟᱨᱟᱝᱚᱜᱼᱟ, ᱥᱚᱢᱟᱡᱽ ᱨᱮᱭᱟᱜ ᱠᱤᱪᱷᱩᱢ ᱠᱟᱹᱢᱤ ᱫᱟᱲᱮᱭᱟᱜᱼᱟ᱾ ᱟᱨ ᱯᱚᱡᱮᱴᱤᱵᱷ ᱛᱷᱚᱴ ᱥᱟᱞᱟᱜ ᱡᱩᱲᱟᱹᱣ ᱛᱟᱦᱮᱱ ᱛᱟᱵᱚᱱ ᱯᱮ᱾ ᱟᱨ ᱱᱚᱣᱟ ᱤᱭᱩᱴᱩᱵᱽ ᱪᱮᱱᱮᱞ ᱨᱮ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱯᱮ 1%, 2% ᱦᱚᱞᱮᱣ ᱯᱚᱡᱮᱴᱤᱵᱷ ᱛᱷᱚᱴ ᱟᱞᱮ ᱞᱮ ᱞᱟᱹᱭ ᱯᱟᱥᱱᱟᱣ ᱟᱯᱮᱭᱟ᱾ ᱱᱚᱣᱟ ᱡᱤᱱᱤᱥ ᱯᱨᱚᱛᱤᱫᱤᱱ ᱟᱸᱡᱚᱢ, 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 ᱟᱸᱡᱚᱢ ᱛᱮ ᱢᱤᱫᱴᱟᱝ ᱟᱵᱚᱣᱟᱜ ᱢᱟᱭᱤᱱᱰ ᱨᱮ ᱯᱚᱡᱮᱴᱤᱵᱷ ᱛᱷᱚᱴ ᱦᱤᱡᱩᱜᱼᱟ᱾ ᱟᱨ ᱯᱚᱡᱮᱴᱤᱵᱷ ᱛᱷᱚᱴ ᱦᱮᱡ ᱞᱮᱱ ᱠᱷᱟᱡ ᱜᱮ ᱡᱟᱦᱟᱱ ᱡᱤᱱᱤᱥ ᱜᱮ ᱟᱵᱚ ᱮᱪᱤᱵᱷ ᱥᱟᱱᱟ ᱵᱚᱱᱟ, ᱚᱱᱟ ᱮᱪᱤᱵᱷ ᱨᱮᱭᱟᱜ ᱟᱹᱰᱤᱴᱟᱜ ᱜᱮ ᱯᱨᱚᱵᱟᱵᱤᱞᱤᱴᱤ ᱦᱟᱭ ᱦᱩᱭᱩᱜ ᱛᱟᱵᱚᱱᱟ᱾ ᱡᱟᱭᱦᱳᱠ, ᱛᱚᱵᱮ ᱪᱟᱞᱟᱣ ᱢᱟᱲᱟᱝ ᱨᱮ ᱡᱩᱫᱤ ᱥᱩᱠ ᱨᱮ ᱛᱟᱦᱮᱸ ᱥᱟᱱᱟᱭᱮᱫ ᱵᱚᱱ ᱠᱷᱟᱡ, ᱛᱟᱦᱞᱮ ᱚᱱᱠᱟᱱᱟᱜ ᱜᱮ ᱢᱤᱫᱴᱟᱝ ᱟᱴᱴᱤ ᱯᱚᱭᱮᱱᱴ ᱤᱧ ᱞᱟᱹᱭ ᱟᱵᱚᱱᱟ᱾ ᱟᱴᱴᱤ ᱯᱚᱭᱮᱱᱴ ᱤᱧ ᱞᱟᱹᱭ ᱟᱵᱚᱱᱟ, ᱚᱱᱟ ᱟᱴᱴᱤ ᱯᱚᱭᱮᱱᱴ 2025 ᱠᱷᱚᱡ ᱞᱟᱹᱜᱩᱭ ᱛᱟᱵᱚᱱ ᱯᱮ᱾ ᱪᱚᱞᱚ ᱛᱟᱦᱞᱮ ᱚᱱᱟ ᱟᱴᱴᱤ ᱯᱚᱭᱮᱱᱴ ᱜᱮᱵᱚᱱ ᱟᱸᱡᱚᱢ ᱞᱮᱜᱮ᱾ ᱯᱨᱚᱛᱷᱚᱢ ᱯᱚᱭᱮᱱᱴ ᱫᱚ ᱜᱟᱛᱮ ᱠᱚ ᱦᱩᱭᱩᱜ ᱠᱟᱱᱟ, ᱮᱴᱟᱜ ᱦᱚᱲᱟᱜ ᱠᱟᱹᱢᱤ ᱨᱮ, ᱮᱴᱟᱜ ᱦᱚᱲᱟᱜ ᱡᱟᱦᱟᱱᱟᱜ ᱠᱟᱹᱢᱤ ᱨᱮ ᱟᱢ ᱱᱤᱡᱮ ᱱᱟᱠ ᱟᱞᱚᱢ ᱜᱚᱞᱟᱣᱟ, ᱱᱤᱡᱮᱛᱮ ᱱᱟᱠ ᱟᱞᱚᱢ ᱜᱚᱞᱟᱣᱟ᱾ ᱢᱟᱱᱮ ᱠᱟᱛᱷᱟᱴᱟᱜ ᱫᱚ ᱦᱩᱭᱩᱜ ᱠᱟᱱᱟ, ᱟᱹᱰᱤᱜᱟᱱ ᱦᱚᱲ ᱢᱮᱱᱟᱜ ᱠᱚᱣᱟ ᱥᱚᱢᱟᱡᱽ ᱨᱮ, ᱡᱟᱦᱟᱸ ᱟᱡᱟᱜ ᱥᱚᱢᱚᱥᱥᱟ ᱵᱟᱝ ᱠᱟᱱ ᱨᱮᱦᱚᱸ ᱵᱟᱲᱟᱭ ᱪᱟᱲᱟ ᱠᱟᱛᱮᱫ ᱩᱱᱤ ᱴᱷᱮᱡ ᱟᱡ ᱯᱨᱮᱡᱮᱱᱴ ᱥᱟᱱᱟᱭᱮᱭᱟ, ᱠᱤᱱᱛᱩ ᱚᱱᱠᱟ ᱟᱞᱚᱢ ᱠᱚᱨᱟᱣᱟ᱾ ᱟᱢᱟᱜ ᱡᱟᱦᱟᱸ ᱠᱟᱹᱢᱤ, ᱟᱢᱟᱜ ᱡᱟᱦᱟᱸ ᱫᱟᱭᱤᱛᱛᱚ ᱠᱚ ᱮᱢᱟᱢᱟ, ᱚᱱᱟ ᱫᱟᱭᱤᱛᱛᱚ ᱨᱮᱜᱮ ᱟᱢ ᱚᱴᱩᱴ ᱛᱟᱦᱮᱱ ᱢᱮ᱾ ᱡᱟᱦᱟᱸ ᱨᱮ ᱟᱢᱟᱜ ᱯᱨᱚᱭᱳᱡᱚᱱ ᱢᱮᱱᱟᱜᱼᱟ, ᱚᱸᱰᱮ ᱟᱢ ᱥᱮᱴᱮᱨᱚᱜ ᱢᱮ᱾ ᱡᱟᱦᱟᱸ ᱡᱟᱭᱜᱟ ᱨᱮ ᱥᱚᱥᱛᱟ ᱠᱟᱛᱮᱫ ᱯᱟᱨᱥᱚᱱᱟᱞᱤᱴᱤ ᱫᱚ ᱟᱞᱚᱢ ᱚᱨᱡᱚᱱᱟ, ᱵᱟᱝᱠᱷᱟᱱ ᱟᱢᱟᱜ ᱵᱷᱮᱞᱩ ᱠᱤᱱᱛᱩ ᱞᱟᱛᱟᱨᱚᱜᱼᱟ᱾ 2 ᱱᱚᱢᱵᱚᱨ ᱦᱩᱭᱩᱜ ᱠᱟᱱᱟ, ᱡᱟᱦᱟᱸᱭ ᱟᱢᱮᱢ ᱠᱷᱚᱢᱟ ᱟᱠᱟᱫᱮᱭᱟ, ᱡᱟᱦᱟᱸᱭᱮᱢ ᱠᱷᱚᱢᱟ ᱟᱠᱟᱫᱮᱭᱟ, ᱵᱷᱩᱞ ᱛᱩᱴᱤ ᱢᱟᱹᱱᱢᱤ ᱡᱤᱵᱚᱱ ᱨᱮ ᱦᱩᱭᱩᱜ ᱜᱮᱭᱟ, ᱩᱱᱤ ᱫᱚ ᱟᱢᱟᱜ ᱢᱚᱱᱮ ᱠᱷᱚᱡ ᱯᱩᱨᱟᱹ ᱠᱷᱚᱢᱟ ᱩᱛᱟᱹᱨ ᱠᱟᱭ ᱢᱮ, ᱩᱱᱤᱭᱟᱜ ᱠᱟᱛᱷᱟ ᱟᱫᱚ ᱟᱞᱚᱢ ᱪᱤᱱᱛᱟᱹᱭᱟ᱾ ᱟᱨ ᱜᱟᱛᱮ ᱠᱚ, ᱟᱵᱚ ᱥᱟᱱᱛᱟᱲ ᱥᱚᱢᱟᱡᱽ ᱨᱮ ᱦᱤᱸᱥᱟᱹ ᱥᱩᱭᱟᱹ, ᱱᱚᱜᱼᱚ ᱱᱚᱣᱟ ᱠᱚ ᱡᱟᱹᱥᱛᱤ, ᱮᱴᱟᱜ ᱦᱚᱲᱟᱜ ᱧᱮᱞᱛᱮ ᱡᱚᱞᱚᱱ, ᱱᱚᱣᱟ ᱫᱚ ᱠᱤᱱᱛᱩ ᱯᱩᱨᱟᱹᱴᱟᱜ ᱜᱮ ᱦᱚᱲᱢᱚ ᱠᱷᱚᱡ ᱢᱤᱫᱴᱟᱝ ᱴᱚᱠᱥᱤᱱ ᱞᱮᱠᱟᱱ ᱡᱤᱱᱤᱥ ᱠᱟᱱᱟ᱾ ᱚᱱᱟ ᱫᱚ ᱯᱩᱨᱟᱹ ᱵᱟᱫ ᱢᱮ, ᱵᱟᱫ ᱠᱟᱛᱮᱫ ᱮᱠᱫᱚᱢ 2025 ᱨᱮ ᱠᱷᱟᱲᱟ ᱠᱟᱛᱮᱫ ᱚᱱᱟ ᱡᱟᱦᱟᱸ ᱠᱚ ᱞᱟᱹᱭᱟ, ᱡᱟᱦᱟᱸ ᱠᱚ ᱦᱤᱝᱥᱟ, ᱯᱚᱨᱚ ᱱᱤᱱᱫᱟ, ᱯᱚᱨᱚ ᱪᱚᱨᱪᱟ, ᱱᱚᱜᱼᱚ ᱱᱚᱣᱟ ᱡᱟᱦᱟᱸ ᱱᱮᱜᱮᱴᱤᱵᱷᱤᱴᱤ ᱠᱟᱛᱷᱟ ᱢᱮᱱᱟᱜᱼᱟ, ᱚᱱᱟ ᱠᱚᱫᱚ ᱯᱩᱨᱟᱹ ᱚᱛ ᱞᱟᱛᱟᱨ ᱨᱮ ᱫᱟᱯᱟᱞ ᱠᱟᱜ ᱛᱟᱵᱚᱱ ᱢᱮ᱾ 4 ᱱᱚᱢᱵᱚᱨ ᱫᱚ ᱦᱩᱭᱩᱜ ᱠᱟᱱᱟ, ᱱᱤᱡᱮ ᱜᱮ ᱵᱚᱫᱚᱞᱚᱜ ᱢᱮ᱾ ᱱᱤᱡᱮ ᱟᱢ ᱥᱚᱵ ᱥᱚᱢᱚᱭ ᱯᱟᱨᱯᱷᱮᱠᱴ ᱛᱟᱦᱮᱸ ᱨᱮᱭᱟᱜ ᱪᱮᱥᱴᱟᱭ ᱛᱟᱵᱚᱱ ᱢᱮ᱾ ᱵᱚᱫᱚᱞ ᱢᱟᱱᱮ ᱱᱚᱣᱟ ᱠᱟᱛᱷᱟ ᱞᱮ ᱞᱟᱹᱭ, ᱟᱞᱮ ᱫᱚ ᱯᱚᱡᱮᱴᱤᱵᱷ ᱵᱚᱫᱚᱞ, ᱱᱮᱜᱮᱴᱤᱵᱷ ᱫᱚ ᱵᱟᱝᱟ᱾ ᱡᱮ ᱟᱢᱤᱡ ᱢᱟᱨᱮ ᱜᱟᱛᱮ ᱟᱢᱮᱢ ᱦᱤᱲᱤᱧ ᱠᱮᱫᱮᱭᱟ, ᱚᱱᱠᱟ ᱫᱚ ᱵᱟᱝᱟ᱾ ᱡᱟᱦᱟᱸᱭ ᱟᱢᱮ ᱩᱯᱚᱠᱟᱨ ᱟᱠᱟᱫ ᱢᱮᱭᱟ, ᱩᱱᱤ ᱫᱚ ᱟᱞᱚᱢ ᱦᱤᱲᱤᱧᱮᱭᱟ᱾ ᱠᱤᱱᱛᱩ ᱟᱵᱚᱣᱟᱜ ᱱᱤᱛᱚᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱡᱤᱵᱚᱱ ᱨᱮᱭᱟᱜ ᱯᱨᱚᱛᱷᱚᱢ ᱮᱪᱤᱵᱷᱢᱮᱱᱴ ᱫᱚᱠᱚ ᱧᱮᱞᱟᱠᱚ ᱢᱤᱫᱴᱟᱝ ᱟᱡᱤᱡ ᱫᱩᱞᱟᱹᱲᱤ᱾ ᱟᱭᱳ ᱵᱟᱵᱟ ᱦᱚᱸᱠᱚ ᱦᱤᱲᱤᱧ ᱠᱚᱣᱟ ᱫᱩᱞᱟᱹᱲᱤ ᱠᱷᱟᱹᱛᱤᱨ᱾ ᱱᱚᱣᱟ ᱫᱚ ᱢᱤᱫᱴᱟᱝ ᱠᱷᱩᱵ ᱢᱤᱫᱴᱟᱝ ᱱᱮᱨᱳ ᱠᱚᱱᱥᱮᱯᱴ ᱠᱟᱱᱟ ᱜᱟᱛᱮ ᱠᱚ᱾ ᱡᱟᱦᱟᱸᱭ ᱡᱩᱫᱤ ᱥᱟᱹᱨᱤ ᱟᱢᱮ ᱫᱩᱞᱟᱹᱲᱟᱢᱟ, ᱢᱮᱱᱠᱷᱟᱱ ᱩᱱᱤ ᱫᱚ ᱠᱳᱱᱳ ᱫᱤᱱ ᱟᱭᱳ ᱵᱟᱵᱟ ᱠᱷᱚᱡ ᱫᱚ ᱥᱟᱦᱟ ᱫᱚ ᱵᱟᱭ ᱞᱟᱹᱭᱟᱢᱟ᱾ ᱱᱚᱝᱠᱟᱱ ᱫᱷᱟᱹᱨᱛᱤ ᱯᱩᱨᱤ ᱨᱮ ᱡᱷᱚᱛᱚ ᱨᱚᱠᱚᱢ ᱢᱟᱹᱱᱢᱤ ᱜᱮ ᱢᱮᱱᱟᱜ ᱵᱚᱱᱟ᱾ ᱱᱚᱣᱟ ᱟᱵᱚ ᱫᱚ ᱵᱷᱳᱨ ᱠᱚᱞᱤ ᱡᱩᱜᱽ ᱨᱮ ᱢᱮᱱᱟᱜ ᱵᱚᱱᱟ᱾ ᱱᱚᱣᱟ ᱟᱵᱚᱣᱟᱜ ᱦᱚᱲᱢᱚ ᱨᱮᱜᱮ ᱫᱮᱵᱚᱛᱟ ᱟᱨ ᱚᱥᱩᱨᱟᱜ ᱵᱟᱥ ᱢᱮᱱᱟᱜᱼᱟ᱾ ᱚᱱᱠᱟᱜᱮ ᱛᱤᱨᱞᱟᱹ ᱦᱚᱯᱚᱱ ᱠᱩᱲᱤ ᱦᱚᱯᱚᱱᱟᱜ ᱵᱷᱤᱛᱤᱨ ᱨᱮᱱ ᱦᱚᱸ ᱫᱩᱨᱜᱟ ᱨᱩᱯ ᱦᱚᱸ ᱢᱮᱱᱟᱜᱼᱟ, ᱠᱟᱞᱤᱭᱟᱜ ᱨᱩᱯ ᱦᱚᱸ ᱢᱮᱱᱟᱜᱼᱟ᱾ ᱢᱮᱱᱠᱷᱟᱱ ᱡᱟᱦᱟᱸᱭ ᱱᱮᱜᱮᱴᱤᱵᱷᱤᱴᱤ ᱟᱢᱮ ᱱᱮᱜᱮᱴᱤᱵᱷᱤᱴᱤ ᱢᱮᱭᱟ, ᱩᱱᱤ ᱫᱚ ᱪᱮᱥᱴᱟᱭ ᱢᱮ ᱯᱚᱡᱤᱴᱤᱵᱷᱤᱴᱤ ᱟᱹᱜᱩ ᱨᱮᱭᱟᱜ᱾ ᱡᱩᱫᱤ ᱵᱟᱭ ᱯᱚᱡᱤᱴᱤᱵᱷᱚᱜᱼᱟ, ᱛᱟᱦᱞᱮ ᱩᱱᱤ ᱫᱚ ᱱᱮᱜᱮᱴᱤᱵᱷᱤᱴᱤ ᱠᱟᱭ ᱢᱮ, ᱵᱟᱫ ᱠᱟᱭ ᱢᱮ, ᱰᱤᱞᱤᱴ ᱠᱟᱭ ᱢᱮ, ᱟᱨ ᱵᱟᱝᱠᱷᱟᱡ ᱥᱟᱨᱟ ᱡᱤᱭᱚᱱ ᱠᱤᱱᱛᱩ ᱱᱚᱣᱟ ᱞᱟᱹᱜᱤᱫ ᱯᱚᱥᱛᱟᱣ ᱦᱩᱭᱩᱜ ᱛᱟᱵᱚᱱᱟ᱾ ᱟᱨ 5 ᱱᱚᱢᱵᱚᱨ ᱯᱚᱭᱮᱱᱴ ᱫᱚ ᱦᱩᱭᱩᱜ ᱠᱟᱱᱟ, ᱡᱟᱦᱟᱸ ᱠᱟᱹᱢᱤ ᱨᱮ ᱟᱢ ᱠᱷᱩᱥᱤ ᱨᱟᱹᱥᱠᱟᱹᱢ ᱧᱟᱢᱟ, ᱚᱱᱟ ᱠᱟᱹᱢᱤ ᱟᱢ ᱠᱚᱨᱟᱣ ᱢᱮ᱾ ᱟᱢᱟᱜ ᱴᱟᱭᱤᱢ ᱢᱚᱛᱚ ᱟᱢ ᱡᱮᱢᱚᱱ ᱯᱟᱲᱦᱟᱣ, ᱛᱤᱱ ᱥᱚᱢᱚᱭ ᱟᱢᱮᱢ ᱠᱩᱥᱤᱭᱟᱜᱼᱟ, ᱩᱱ ᱥᱚᱢᱚᱭ ᱯᱟᱲᱦᱟᱜ ᱢᱮ᱾ ᱡᱟᱦᱟᱸ ᱠᱟᱹᱢᱤ ᱨᱮ ᱟᱢ ᱥᱟᱱᱛᱤᱢ ᱧᱟᱢᱟ, ᱚᱱᱟ ᱠᱟᱹᱢᱤ ᱟᱢ ᱠᱚᱨᱟᱣ ᱢᱮ᱾ ᱟᱨ ᱜᱟᱛᱮ ᱠᱚ, ᱢᱟᱨᱟᱝ ᱵᱩᱨᱩ, ᱡᱟᱦᱮᱨ ᱟᱭᱳ, ᱱᱩᱠᱩ ᱪᱮᱛᱟᱱ ᱨᱮᱦᱚᱸ ᱟᱥᱛᱷᱟ ᱫᱚᱦᱚ ᱦᱩᱭᱩᱜᱼᱟ᱾ ᱵᱚᱛᱚᱨ ᱟᱨ ᱯᱟᱹᱛᱭᱟᱹᱣ, ᱱᱚᱣᱟ ᱵᱟᱨᱭᱟ ᱡᱤᱱᱤᱥ ᱦᱚᱸ ᱡᱤᱵᱚᱱ ᱨᱮ ᱮᱯᱞᱟᱭ ᱫᱚᱨᱠᱟᱨ ᱠᱟᱱᱟ᱾ ᱛᱚᱵᱮ ᱟᱵᱚᱣᱟᱜ ᱥᱟᱠᱥᱮᱥ ᱥᱮ ᱥᱟᱱᱛᱤ ᱛᱮᱵᱚᱱ ᱛᱟᱦᱮᱸ ᱫᱟᱲᱮᱭᱟᱜᱼᱟ᱾ ᱟᱨ ᱜᱟᱛᱮ ᱠᱚ, ᱢᱚᱱ ᱦᱩᱭᱩᱜ ᱠᱟᱱᱟ ᱟᱵᱚᱣᱟᱜ ᱦᱚᱲᱢᱚ ᱨᱮᱭᱟᱜ ᱠᱷᱩᱵ ᱯᱟᱣᱟᱨᱯᱷᱩᱞ ᱢᱤᱫᱴᱟᱝ ᱡᱤᱱᱤᱥ ᱠᱟᱱᱟ᱾ ᱟᱢᱟᱜ ᱢᱚᱱ ᱮᱴᱟᱜ ᱪᱮᱛᱟᱱ ᱨᱮ ᱟᱞᱚᱢ ᱰᱤᱯᱮᱱᱰ ᱞᱮ᱾ ᱡᱟᱦᱟᱸ ᱠᱚ ᱞᱟᱹᱭᱟ ᱥᱩᱱᱱᱚ ᱨᱮ ᱟᱢᱟᱜ ᱢᱚᱱ ᱟᱞᱚᱢ ᱫᱚᱦᱚ ᱠᱟᱜᱼᱟ᱾ ᱢᱤᱫᱴᱟᱝ ᱢᱚᱱ ᱥᱚᱵ ᱥᱚᱢᱚᱭ ᱯᱚᱡᱤᱴᱤᱵᱷ ᱟᱨ ᱟᱠᱟᱝᱠᱷᱟ ᱢᱚᱱ ᱪᱮᱛᱟᱱ ᱨᱮ ᱛᱟᱦᱮᱸ ᱩᱪᱤᱛ᱾ ᱟᱨ 8 ᱱᱚᱢᱵᱚᱨ ᱫᱚ ᱦᱩᱭᱩᱜ ᱠᱟᱱᱟ, ᱟᱢ ᱵᱷᱚᱵᱤᱥᱥᱚᱛ, ᱚᱛᱤᱛ ᱱᱤᱭᱮ ᱮᱠᱥᱮᱱ ᱢᱮ, ᱠᱤᱱᱛᱩ ᱟᱞᱚᱢ ᱪᱤᱱᱛᱟᱹᱭᱟ ᱡᱟᱹᱥᱛᱤ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱪᱤᱱᱛᱟᱹ ᱫᱚ ᱪᱤᱛᱟ ᱥᱚᱢᱟᱱ᱾ ᱪᱤᱛᱟ ᱨᱮᱫᱚ ᱦᱩᱭᱩᱜ ᱠᱟᱱᱟ ᱜᱚᱡ ᱦᱚᱲ ᱠᱚ ᱡᱩᱞᱩᱜᱼᱟ, ᱟᱨ ᱪᱤᱱᱛᱟᱹ ᱫᱚ ᱦᱩᱭᱩᱜ ᱠᱟᱱᱟ ᱡᱤᱣᱤᱫ ᱦᱚᱲ ᱠᱚ ᱞᱚᱜᱼᱟ᱾ ᱚᱱᱟ ᱠᱷᱟᱹᱛᱤᱨ ᱪᱤᱱᱛᱟᱹ ᱠᱷᱚᱡ ᱥᱟᱦᱟᱨᱮ ᱛᱟᱦᱮᱱ ᱛᱟᱵᱚᱱ ᱯᱮ᱾ ᱟᱥᱟᱭᱮᱫᱼᱟ ᱞᱮ 2025 ᱥᱟᱞ ᱫᱚ ᱟᱯᱮᱭᱟᱜ ᱢᱤᱫᱴᱟᱝ ᱜᱳᱞᱰᱮᱱ ᱤᱭᱟᱨ ᱦᱩᱭᱩᱜᱼᱟ᱾ ᱥᱟᱱᱟᱢ ᱦᱚᱲ ᱠᱚᱴᱷᱮᱡ ᱜᱮ ᱟᱞᱮ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱟᱜᱟᱢ ᱥᱟᱸᱫᱮᱥ ᱞᱮ ᱮᱢᱟ ᱯᱮ ᱠᱟᱱᱟ᱾ ᱱᱤᱛᱚᱜ ᱫᱚ ᱢᱟᱱᱮ ᱯᱷᱮᱥᱴᱤᱵᱮᱞ ᱵᱷᱮᱠᱮᱥᱚᱱ ᱦᱮᱡ ᱮᱱᱟ, ᱠᱟᱨᱚᱱ ᱱᱚᱜᱼᱚᱭ ᱛᱮᱦᱮᱧ 24 ᱛᱟᱹᱨᱤᱠᱷ, 25, 26, 27, 28, 29, ᱮᱠᱫᱚᱢ 1 ᱡᱟᱱᱩᱣᱟᱨᱤ ᱫᱷᱟᱹᱨᱤᱡ ᱡᱷᱚᱛᱚ ᱚᱯᱷᱤᱥ ᱠᱚᱞᱮᱡᱽ ᱠᱷᱩᱞᱟᱹ ᱨᱮᱦᱚᱸ ᱫᱚᱯᱛᱚᱨ ᱠᱚ ᱟᱹᱰᱤ ᱠᱚᱢ ᱵᱷᱟᱵᱮ ᱠᱷᱩᱞᱟᱹ ᱛᱟᱦᱮᱱ ᱠᱟᱱᱟ᱾ ᱚᱯᱷᱤᱥᱟᱨ ᱠᱚ ᱪᱷᱩᱴᱤ ᱵᱷᱮᱠᱮᱥᱚᱱ ᱵᱟᱭᱨᱮ ᱠᱚᱠᱚ ᱪᱟᱞᱟᱜ ᱠᱟᱱᱟ᱾ ᱡᱟᱭᱦᱳᱠ, ᱟᱞᱮ ᱦᱚᱸ ᱟᱯᱮ ᱥᱟᱱᱟᱢ ᱠᱚᱴᱷᱮᱡ ᱜᱮ, ᱟᱨ ᱧᱮᱞ ᱧᱮᱞ ᱛᱮᱜᱮ ᱱᱚᱣᱟ ᱤᱭᱩᱴᱩᱵᱽ ᱪᱮᱱᱮᱞ ᱯᱨᱟᱭ 100 ᱠᱷᱚᱡ ᱦᱚᱸ ᱡᱟᱹᱥᱛᱤ ᱥᱟᱵᱥᱠᱨᱟᱭᱵᱟᱨ ᱠᱚ ᱦᱩᱭ ᱠᱟᱱᱟ᱾ ᱜᱟᱛᱮ ᱠᱚ, ᱥᱟᱵᱥᱠᱨᱟᱭᱤᱵ ᱴᱷᱮᱡ ᱫᱚ ᱟᱞᱮ ᱴᱷᱮᱡ ᱢᱮᱴᱟᱨ ᱫᱚ ᱵᱟᱝ ᱠᱟᱱᱟ᱾ 100 ᱡᱚᱱ ᱨᱮ ᱡᱩᱫᱤ ᱢᱚᱬᱮ ᱦᱚᱲ ᱦᱚᱸ ᱱᱚᱣᱟ ᱤᱭᱩᱴᱩᱵᱽ ᱪᱮᱱᱮᱞ ᱧᱮᱞ ᱠᱟᱛᱮᱫ ᱟᱠᱚᱣᱟᱜ ᱡᱤᱵᱚᱱ ᱨᱮ ᱵᱚᱫᱞᱟᱵ ᱠᱚ ᱟᱹᱜᱩ ᱫᱟᱲᱮᱭᱟᱜᱼᱟ ᱥᱮ ᱠᱟᱹᱴᱤᱡ ᱪᱩᱞᱩᱝ ᱠᱚ ᱠᱩᱥᱤᱭᱟᱜᱼᱟ, ᱚᱱᱟᱜᱮ ᱟᱞᱮᱭᱟᱜ ᱫᱚ ᱡᱷᱚᱛᱚ ᱠᱷᱚᱡ ᱢᱟᱨᱟᱝ ᱮᱪᱤᱵᱷᱢᱮᱱᱴ᱾ ᱟᱞᱮ ᱴᱷᱮᱡ ᱫᱚ ᱡᱮ ᱟᱹᱰᱤ ᱞᱟᱠᱷ ᱞᱟᱠᱷ ᱥᱟᱵᱥᱠᱨᱟᱭᱤᱵ, ᱚᱱᱠᱟ ᱫᱚ ᱠᱳᱱᱳ ᱤᱭᱟᱹ ᱫᱚ ᱵᱟᱝᱟ᱾ ᱛᱚᱵᱮ ᱱᱚᱣᱟ ᱤᱭᱩᱴᱩᱵᱽ ᱪᱮᱱᱮᱞ ᱫᱚ ᱵᱟᱝᱟ, ᱟᱯᱮ ᱥᱟᱱᱟᱢ ᱠᱚᱴᱷᱮᱡ ᱜᱮ ᱢᱤᱫᱴᱟᱝ ᱟᱨᱫᱟᱥ, ᱮᱢᱚᱱ ᱠᱤᱪᱷᱩ ᱠᱚᱨᱟᱣ ᱛᱟᱵᱚᱱ ᱯᱮ, ᱟᱵᱚ ᱜᱚᱡ ᱠᱟᱛᱮ ᱨᱮᱦᱚᱸ ᱫᱩᱱᱤᱭᱟᱹ ᱫᱷᱟᱹᱨᱛᱤ ᱦᱚᱲ ᱠᱤᱪᱷᱩ ᱫᱤᱱ ᱠᱚ ᱧᱮᱞ ᱵᱚᱱ ᱢᱟ, ᱟᱸᱡᱚᱢ ᱢᱟᱠᱚ, ᱩᱭᱦᱟᱹᱨ ᱢᱟᱠᱚ᱾ ᱡᱟᱭᱦᱳᱠ, ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ 2025 ᱞᱟᱹᱜᱤᱫ ᱥᱟᱱᱟᱢ ᱠᱚᱜᱮ ᱚᱱᱛᱚᱨ ᱛᱟᱞᱟ ᱠᱷᱚᱡ ᱦᱮᱯᱤ ᱱᱤᱭᱩ ᱤᱭᱟᱨ ᱞᱮ ᱡᱟᱱᱟᱣ ᱟᱯᱮ ᱠᱟᱱᱟ᱾ ᱥᱟᱱᱟᱢ ᱠᱚᱜᱮ ᱠᱷᱩᱵ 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 ᱨᱟᱹᱥᱠᱟᱹ ᱠᱷᱩᱥᱤ ᱛᱮ ᱡᱤᱵᱚᱱ ᱠᱷᱟᱸᱰᱟᱣ ᱛᱟᱵᱚᱱ ᱯᱮ᱾ ᱟᱨ ᱡᱤᱵᱚᱱ ᱨᱮ ᱥᱚᱵ ᱥᱚᱢᱚᱭ ᱯᱚᱡᱮᱴᱤᱵᱷ ᱛᱷᱤᱝᱠᱤᱝ ᱛᱟᱵᱚᱱ ᱯᱮ, ᱯᱚᱡᱮᱴᱤᱵᱷ ᱛᱷᱤᱝᱠᱤᱝ ᱛᱟᱵᱚᱱ ᱯᱮ, ᱱᱮᱜᱮᱴᱤᱵᱷ ᱦᱚᱲ ᱠᱷᱚᱡ ᱥᱟᱦᱟᱨᱮ ᱛᱟᱦᱮᱱ ᱛᱟᱵᱚᱱ ᱯᱮ᱾ ᱟᱨ ᱡᱟᱦᱟᱸ ᱠᱤᱪᱷᱩ ᱠᱩᱠᱢᱩ ᱟᱯᱮᱭᱟᱜ ᱢᱮᱱᱟᱜ ᱛᱟᱯᱮᱭᱟ, ᱚᱱᱟ 2025 ᱥᱟᱞ ᱨᱮ ᱯᱩᱨᱚᱱᱚᱜ ᱛᱟᱵᱚᱱ ᱯᱮ᱾ ᱚᱱᱟᱜᱮ ᱟᱞᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱟᱱᱟᱢ ᱦᱚᱲ ᱠᱚ ᱴᱷᱮᱡ ᱜᱮ ᱟᱞᱮ ᱟᱨᱫᱟᱥ ᱞᱮ ᱮᱢᱚᱜ ᱠᱟᱱᱟ, ᱟᱯᱮᱭᱟᱜ ᱠᱩᱠᱢᱩ ᱯᱩᱨᱟᱹᱜ ᱢᱟ ᱟᱨ ᱢᱟᱲᱟᱝ ᱥᱮᱫ ᱜᱮᱯᱮ ᱞᱟᱦᱟᱜ ᱢᱟ᱾ ᱡᱩᱫᱤ ᱢᱟᱲᱟᱝ ᱥᱮᱫ ᱵᱟᱢ ᱞᱟᱦᱟᱜᱼᱟ, ᱛᱟᱦᱚᱞᱮ ᱠᱤᱱᱛᱩ ᱯᱟᱹᱪᱷᱞᱟᱹ ᱥᱮᱫ ᱮᱢ ᱦᱤᱡᱩᱜᱼᱟ᱾ ᱢᱤᱫᱴᱟᱝ ᱠᱟᱛᱷᱟ ᱛᱟᱦᱮᱸ ᱠᱟᱱᱟ, ᱢᱤᱫᱴᱟᱝ ᱚᱠᱚᱭᱟᱜ ᱪᱚᱝ ᱢᱤᱫᱴᱟᱝ ᱠᱟᱛᱷᱟ ᱛᱟᱦᱮᱸ ᱠᱟᱱᱟ, ᱡᱩᱫᱤ ᱟᱢ ᱢᱟᱲᱟᱝ ᱥᱮᱫ ᱜᱮ ᱪᱟᱞᱟᱣ ᱦᱩᱭᱩᱜ ᱛᱟᱢᱟ, ᱡᱩᱫᱤ ᱟᱢ ᱵᱟᱢ ᱛᱟᱲᱟᱢ ᱫᱟᱲᱮᱭᱟᱜᱼᱟ, ᱛᱟᱦᱚᱞᱮ ᱠᱟᱰᱟᱜ ᱢᱮ᱾ ᱡᱩᱫᱤ ᱵᱟᱢ ᱠᱟᱰᱟ ᱫᱟᱲᱮᱭᱟᱜᱼᱟ, ᱤᱠᱲᱩᱢᱚᱜ ᱢᱮ᱾ ᱡᱩᱫᱤ ᱵᱟᱢ ᱤᱠᱲᱩᱢᱚᱜᱼᱟ, ᱡᱟᱦᱟᱱᱟᱜ ᱥᱟᱵ ᱠᱟᱛᱮᱫ ᱦᱚᱞᱮᱣ ᱢᱟᱲᱟᱝ ᱪᱟᱞᱟᱜ ᱢᱮ᱾ ᱚᱱᱟ ᱵᱟᱹᱱᱤ ᱞᱟᱹᱭ ᱠᱟᱛᱮ ᱜᱮ ᱛᱮᱦᱮᱧᱟᱜ ᱤᱭᱟᱹ ᱫᱚ, ᱤᱱᱯᱷᱚᱨᱢᱮᱴᱤᱵᱷ ᱡᱟᱦᱟᱸ ᱛᱚᱛᱛᱷᱚ ᱫᱚ ᱱᱚᱰᱮ ᱜᱮ ᱢᱩᱪᱟᱹᱫᱚᱜ ᱠᱟᱱᱟ᱾ 2025 ᱥᱟᱱᱟᱢ ᱦᱚᱲ ᱠᱚᱜᱮ ᱠᱷᱩᱵ ᱠᱷᱩᱥᱤ ᱨᱟᱹᱥᱠᱟᱹ ᱛᱮᱜᱮ ᱯᱟᱞᱚᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾